ᱥᱟᱨᱚᱫᱟ ᱯᱨᱚᱥᱟᱫᱽ ᱠᱤᱥᱠᱩ ᱜᱚᱢᱠᱮ ᱛᱟᱹᱠᱤᱱᱟᱜ ᱚᱱᱚᱬᱦᱮ ᱫᱟᱨᱜᱟ᱾ ᱢᱤᱫ ᱜᱚᱴᱟᱝ ᱦᱚᱲ ᱢᱮᱱᱟᱭᱟ ᱫᱟᱨᱜᱟ ᱧᱩᱛᱩᱢᱟᱱ᱾ ᱵᱟᱨ ᱤᱥᱤᱢᱚᱱ ᱦᱟᱢᱟᱞᱟᱭ ᱵᱟᱲᱟᱭᱟᱯᱮ ᱡᱟᱹᱱᱤᱡ᱾ ᱠᱷᱤᱞᱰᱩ ᱠᱟᱛᱮᱭ ᱞᱚᱠᱟ ᱠᱚᱣᱟ ᱦᱟᱹᱛᱤ ᱥᱟᱫᱚᱢ ᱠᱚᱢᱟ᱾ ᱟᱲᱮ ᱞᱮᱠᱟᱱ ᱢᱩ ᱛᱟᱭ ᱫᱚ ᱠᱩᱰᱤ ᱞᱮᱠᱟᱱ ᱨᱟᱢᱟ᱾ ᱵᱚᱦᱚᱜ ᱛᱟᱭ ᱫᱚ ᱰᱟᱹᱱᱴᱩ ᱥᱟᱺᱦᱤᱡ, ᱫᱷᱤᱨᱤ ᱞᱮᱠᱟ ᱠᱮᱴᱮᱡ᱾ ᱚᱲᱟᱜ ᱨᱮᱭᱟᱜ ᱥᱮᱱᱮᱨ ᱠᱚᱢᱟ ᱠᱟᱹᱴᱩᱵ ᱛᱮᱜᱮᱭ ᱯᱮᱴᱮᱡ᱾ ᱵᱟᱝ ᱮ ᱵᱟᱰᱟᱭ ᱫᱟᱲᱜᱟ ᱢᱟᱢᱟ ᱪᱮᱫ ᱠᱚ ᱢᱮᱛᱟᱜ ᱦᱟᱢᱟᱞ᱾ ᱢᱤᱫ ᱫᱤᱱ ᱢᱟ ᱥᱟᱡᱟᱣ ᱠᱟᱛᱮ ᱪᱟᱞᱟᱜ ᱠᱟᱱᱟᱭ ᱱᱟᱢᱟᱞ᱾ ᱢᱚᱴᱚᱨ ᱨᱮᱢᱟᱭ ᱫᱮᱡ ᱟᱠᱟᱱᱟ ᱩᱱᱫᱚ ᱢᱚᱴᱚᱨ ᱥᱟᱦᱮᱵ᱾ ᱫᱟᱲᱜᱟᱣᱟᱜ ᱦᱟᱢᱟᱞ ᱛᱮᱜᱮ ᱴᱷᱮᱸᱥ ᱴᱷᱮᱸᱥᱮ ᱥᱟᱦᱮᱵ᱾ ᱩᱱᱫᱚ ᱩᱱᱤ ᱡᱷᱩᱸᱠ ᱮᱱᱛᱮ ᱟᱫᱚ ᱪᱮᱫ ᱮ ᱧᱟᱢᱟ? ᱢᱚᱴᱚᱨ ᱜᱮᱭᱮ ᱠᱚᱜ ᱠᱮᱫ ᱛᱮ ᱛᱟᱲᱟᱢ ᱠᱮᱫᱟᱭ ᱢᱟᱢᱟ᱾ ᱨᱟᱢᱟ ᱛᱮᱭᱮ ᱵᱮᱱᱟᱣ ᱟᱠᱟᱫ ᱮᱭᱟᱭ ᱤᱥᱤ ᱟᱦᱟᱨ᱾ ᱡᱟᱦᱟᱸ ᱥᱮᱱᱮ ᱥᱟᱦᱮᱫ ᱤᱫᱤ, ᱚᱱᱛᱮ ᱵᱮᱱᱟᱜ ᱰᱟᱦᱟᱨ᱾ ᱪᱮᱫ ᱡᱚᱱᱛᱮ ᱫᱟᱲᱜᱟᱣᱟᱜ ᱢᱮᱱᱟᱜ ᱱᱩᱱᱟᱹᱜ ᱫᱟᱲᱮ? ᱱᱚᱣᱟ ᱠᱟᱛᱷᱟ ᱥᱟᱱᱟᱢ ᱠᱚᱜᱮ ᱵᱟᱰᱟᱭ ᱡᱚᱝ ᱯᱮ ᱵᱟᱲᱮ᱾ ᱛᱩᱯᱩᱱ ᱞᱟᱹᱜᱤᱫ ᱫᱟᱜ ᱮ ᱪᱟᱵᱟᱭ ᱯᱮ ᱤᱥᱤ ᱯᱮ ᱦᱟᱸᱰᱟ᱾ ᱤᱥᱠᱤᱨ ᱛᱮ ᱜᱩᱸᱰᱟᱹ ᱪᱟᱵᱟ ᱛᱩᱨᱩᱭ ᱵᱤᱰᱟᱹ ᱞᱟᱸᱰᱷᱟ᱾ ᱵᱟᱥᱠᱮᱭᱟᱜ ᱵᱮᱞ ᱛᱮᱫᱚ ᱮᱭᱟᱭ ᱴᱩᱠᱩᱡ ᱫᱟᱠᱟ᱾ ᱫᱟᱲᱜᱟᱣᱟᱜ ᱞᱟᱡ ᱛᱮᱫᱚ ᱵᱚᱞᱚᱜ ᱦᱟᱠᱟ ᱪᱟᱠᱟ᱾ ᱫᱟᱠᱟ ᱵᱚᱞᱚᱜ ᱛᱟᱭᱚᱢ ᱛᱮᱜᱮ ᱯᱮ ᱯᱩᱱ ᱠᱟᱸᱰᱟ ᱫᱟᱜ᱾ ᱫᱟᱲᱜᱟᱣᱟᱜ ᱞᱟᱡ ᱨᱮᱠᱚ ᱢᱮᱱ ᱦᱮᱡ ᱮᱱᱟ ᱵᱚᱪᱟᱜ᱾ ᱛᱟᱨᱟᱥᱤᱧ ᱡᱚᱠᱷᱟᱱ ᱛᱮᱫᱚ ᱤᱨᱟᱹᱞ ᱴᱩᱠᱩᱡ ᱦᱟᱺᱰᱤ᱾ ᱵᱚᱰᱚᱡᱟᱜ ᱮ ᱧᱟᱢ ᱞᱮᱠᱷᱟᱱ ᱨᱟᱹᱥᱠᱟᱹᱜ ᱟᱭ ᱟᱹᱰᱤ᱾ ᱯᱮ ᱫᱟᱹᱣᱲᱟᱹ ᱫᱟᱠᱟ ᱛᱮᱜᱮ ᱠᱤᱫᱩᱜ ᱦᱩᱭᱩᱜ ᱛᱟᱭ᱾ ᱱᱚᱝᱠᱟ ᱡᱚᱢ ᱧᱩ ᱛᱮᱜᱮ ᱫᱟᱲᱜᱟ ᱱᱩᱱᱟᱹᱜ ᱫᱟᱲᱮᱭᱟᱭ᱾ ᱥᱟᱹᱨᱤ ᱩᱛᱟᱹᱨ ᱠᱟᱛᱷᱟ ᱠᱟᱱᱟ, ᱵᱟᱝ ᱤᱧ ᱞᱟᱹᱭᱮᱫ ᱮᱲᱮ᱾ ᱠᱟᱛᱷᱟ ᱛᱮᱦᱚᱸ ᱵᱟᱝ ᱪᱟᱞᱟᱜᱼᱟ ᱠᱟᱛᱷᱟ ᱨᱮᱭᱟᱜ ᱦᱮᱲᱮ᱾ ᱧᱮᱧᱮᱞ ᱡᱩᱫᱤ ᱥᱟᱱᱟ ᱯᱮᱭᱟ ᱫᱟᱲᱜᱟ ᱟᱹᱱᱤᱡ ᱦᱚᱲ, ᱠᱩᱞᱤᱧ ᱯᱮ, ᱞᱟᱹᱭ ᱟᱯᱮᱭᱟᱹᱧ ᱵᱷᱩᱭᱞᱩ ᱜᱷᱩᱴᱩ ᱦᱚᱨ᱾